ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱵᱤᱨᱥᱟᱹ ᱢᱩᱱᱰᱟᱹ ᱤᱫᱤ ᱠᱟᱛᱮ ᱥᱟᱶᱛᱮ ᱱᱟᱜᱟᱢ ᱠᱟᱛᱷᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱞᱮᱜᱮ᱾ ᱦᱩᱞᱜᱟᱹᱨᱤᱭᱟᱹ ᱵᱤᱨᱥᱟᱹ ᱢᱩᱱᱰᱟᱹ, ᱫᱷᱟᱹᱨᱛᱤ ᱟᱵᱟ ᱵᱤᱨᱥᱟᱹ ᱢᱩᱱᱰᱟᱹ᱾ ᱩᱞᱜᱩᱞᱟᱱ ᱨᱤᱱᱤᱡ ᱵᱤᱨᱥᱟᱹ ᱢᱩᱱᱰᱟᱹ ᱡᱟᱱᱟᱢ ᱢᱟᱦᱟ ᱤᱫᱤ ᱠᱟᱛᱮ ᱱᱟᱜᱟᱢᱤᱭᱟᱹ ᱠᱚ ᱵᱟᱝ ᱠᱚ ᱢᱤᱫ ᱫᱟᱲᱮ ᱟᱠᱟᱫᱟ᱾ ᱚᱠᱚᱭ ᱫᱚᱠᱚ ᱞᱟᱹᱭᱫᱟ ᱵᱤᱨᱥᱟᱹ ᱡᱟᱱᱟᱢ ᱢᱟᱦᱟ ᱫᱚ 27 ᱟᱜᱚᱥᱴ, ᱟᱫᱚᱢ ᱠᱚᱫᱚ ᱠᱚ ᱞᱟᱹᱭᱫᱟ 15 ᱱᱚᱵᱷᱮᱢᱵᱚᱨ 1874 ᱥᱟᱞ᱾ ᱛᱚᱵᱮ ᱡᱟᱹᱥᱛᱤ ᱱᱟᱜᱟᱢᱤᱭᱟᱹ ᱜᱮ 15 ᱱᱚᱵᱷᱮᱢᱵᱚᱨ ᱜᱮᱠᱚ ᱵᱟᱛᱟᱣ ᱟᱠᱟᱫᱟ᱾ ᱚᱱᱠᱟᱜᱮ ᱵᱤᱨᱥᱟᱹ ᱡᱟᱱᱟᱢ ᱴᱷᱟᱶ ᱵᱟᱵᱚᱫ ᱛᱮ ᱱᱟᱜᱟᱢᱤᱭᱟᱹ ᱠᱚ ᱵᱟᱝ ᱠᱚ ᱢᱤᱫ ᱢᱚᱛ ᱫᱟᱲᱮ ᱟᱠᱟᱫᱟ᱾ ᱚᱠᱚᱭ ᱠᱚᱫᱚ ᱠᱚ ᱞᱟᱹᱭᱫᱟ ᱵᱤᱨᱥᱟᱹ ᱫᱚ ᱡᱟᱱᱟᱢ ᱞᱮᱱᱟ ᱩᱞᱤ ᱦᱟᱛᱩ ᱨᱮ, ᱟᱫᱚᱢ ᱠᱚᱫᱚ ᱠᱚ ᱞᱟᱹᱭᱫᱟ ᱪᱟᱞᱠᱟᱫ ᱟᱛᱳ ᱨᱮ᱾ ᱛᱚᱵᱮ ᱡᱟᱹᱥᱛᱤ ᱱᱟᱜᱟᱢᱤᱭᱟᱹ ᱠᱚᱜᱮ ᱩᱞᱤ ᱦᱟᱛᱳ ᱟᱛᱳ ᱜᱮᱠᱚ ᱵᱟᱛᱟᱣ ᱮᱫᱟ᱾ ᱜᱤᱫᱽᱨᱟᱹ ᱩᱢᱮᱨ ᱠᱷᱚᱱ ᱜᱮ ᱵᱤᱨᱥᱟᱹ ᱫᱚ ᱟᱡ ᱨᱮᱱ ᱟᱛᱳ ᱜᱟᱛᱮ ᱠᱚ ᱥᱟᱶ ᱱᱟᱹᱭ ᱫᱷᱟᱨᱮ ᱠᱚᱨᱮ, ᱵᱤᱨ ᱨᱮ, ᱵᱩᱨᱩ ᱫᱷᱟᱨᱮ ᱠᱚᱨᱮ ᱵᱷᱤᱰᱤ ᱢᱮᱨᱚᱢᱮ ᱟᱹᱛᱤᱧ ᱠᱚ ᱛᱟᱦᱮᱸ᱾ 10 ᱥᱮᱨᱢᱟ ᱩᱢᱮᱨ ᱨᱮᱜᱮ ᱛᱤᱨᱭᱳ ᱚᱨᱚᱝ ᱮ ᱥᱮᱬᱟ ᱠᱮᱫᱟ᱾ ᱵᱤᱨᱥᱟᱹ ᱛᱤᱨᱭᱳ ᱨᱟᱦᱟ ᱟᱸᱡᱚᱢ ᱛᱮ ᱟᱲᱮ ᱯᱟᱥᱮ ᱨᱮᱱ ᱦᱚᱲ ᱢᱟ ᱦᱮᱸᱜᱮ, ᱵᱷᱤᱰᱤ ᱢᱮᱨᱚᱢ ᱠᱚᱦᱚᱸ ᱟᱡ ᱵᱮᱲᱦᱟᱭ ᱠᱟᱛᱮ ᱠᱚ ᱵᱩᱨᱩᱢ ᱜᱚᱫᱚᱜ ᱛᱟᱦᱮᱸ᱾ ᱢᱩᱱᱰᱟᱹ ᱠᱚᱣᱟᱜ ᱟᱹᱨᱤ ᱞᱮᱠᱟᱛᱮ ᱦᱟᱢᱟᱞ ᱦᱚᱲᱢᱚ ᱛᱤᱨᱞᱟᱹᱭ ᱜᱩᱨ ᱞᱮᱱᱠᱷᱟᱱ ᱩᱱᱤ ᱫᱚ ᱢᱚᱲᱟ ᱠᱩᱲ ᱨᱮ ᱛᱚᱯᱟᱭ ᱦᱩᱭᱩᱜᱼᱟ᱾ ᱟᱨ ᱥᱟᱶᱛᱮ ᱛᱚᱯᱟ ᱢᱮᱥᱟ ᱦᱩᱭᱩᱜᱼᱟ ᱟᱡᱟᱜ ᱥᱟᱱᱟᱢ ᱥᱟᱯᱟᱵ ᱠᱚ, ᱢᱮᱱᱮᱠ ᱜᱚᱭᱱᱟ ᱜᱟᱹᱴᱤ ᱠᱚ ᱮᱢᱟᱱ᱾ ᱵᱤᱨᱥᱟᱹ ᱟᱯᱟᱛ ᱥᱩᱜᱩᱱᱟ ᱢᱩᱱᱰᱟᱹ ᱫᱚ ᱟᱹᱰᱤ ᱨᱮᱸᱜᱮᱡ ᱦᱚᱲᱮ ᱛᱟᱦᱮᱸ ᱠᱟᱱᱟ᱾ ᱱᱚᱝᱠᱟ ᱦᱚᱸ ᱦᱩᱭ ᱵᱟᱲᱟ ᱟᱠᱟᱱᱟ, ᱟᱭᱢᱟ ᱫᱤᱱ ᱡᱚᱢᱟᱜ ᱵᱟᱝ ᱛᱟᱦᱮᱱ ᱠᱷᱟᱹᱛᱤᱨ ᱩᱯᱟᱹᱥ ᱛᱤᱨᱟᱹᱥ ᱟᱠᱟᱫᱟ ᱠᱚ᱾ ᱢᱤᱫ ᱪᱷᱚᱴ ᱨᱮᱸᱜᱮᱡ ᱡᱟᱞᱟ ᱠᱷᱚᱱ ᱟᱭᱳ ᱵᱟᱵᱟ ᱵᱚᱠᱚ ᱵᱚᱭᱦᱟ ᱵᱟᱧᱪᱟᱣ ᱠᱷᱟᱹᱛᱤᱨ ᱟᱢᱵᱟᱵᱟᱹᱥᱭᱟᱹ ᱧᱤᱫᱟᱹ ᱵᱤᱨᱥᱟᱹ ᱢᱚᱲᱟ ᱠᱩᱲᱮ ᱪᱟᱞᱟᱣ ᱮᱱᱟ ᱱᱤᱥᱩᱱ ᱢᱚᱲᱟ ᱠᱩᱲ᱾ ᱮᱱ ᱦᱤᱞᱳᱜ ᱜᱮ ᱢᱤᱫ ᱦᱟᱢᱟᱞ ᱦᱚᱲᱢᱚ ᱛᱤᱨᱞᱟᱹ ᱚᱸᱰᱮ ᱠᱚ ᱛᱚᱯᱟ ᱟᱠᱟᱫᱮᱭᱟ᱾ ᱵᱤᱨᱥᱟᱹ ᱢᱚᱱᱮᱨᱮ ᱵᱚᱛᱚᱨ ᱵᱟᱹᱱᱩᱜ, ᱛᱚᱯᱟ ᱦᱚᱲᱢᱚᱭ ᱩᱴᱠᱟᱹᱣ ᱠᱮᱫᱟ᱾ ᱥᱟᱶᱛᱮ ᱛᱚᱯᱟ ᱢᱮᱱᱟᱜ ᱥᱟᱱᱟᱢ ᱡᱤᱱᱤᱥ ᱯᱟᱹᱛᱤ ᱠᱚ ᱦᱟᱞᱟᱝ ᱨᱟᱠᱟᱵ ᱠᱟᱛᱮ ᱜᱷᱮᱸᱴ ᱠᱮᱫᱟᱭ᱾ ᱟᱨᱦᱚᱸ ᱜᱚᱡ ᱦᱚᱲᱢᱚ ᱛᱚᱯᱟ ᱦᱚᱴᱚ ᱠᱟᱛᱮ ᱟᱫᱚᱭ ᱨᱩᱣᱟᱹᱲ ᱮᱱᱟ᱾ ᱫᱚᱥᱟᱨ ᱦᱤᱞᱳᱜ ᱚᱱᱟ ᱥᱟᱱᱟᱢ ᱥᱟᱯᱟᱵ ᱠᱚ ᱵᱤᱨ ᱵᱟᱹᱠᱤ ᱵᱟᱡᱟᱨ ᱨᱮ ᱟᱠᱷᱨᱤᱧ ᱠᱟᱛᱮ ᱡᱚᱢᱟᱜ ᱮ ᱠᱤᱨᱤᱧ ᱟᱹᱜᱩ ᱠᱮᱫᱟ᱾ ᱟᱥᱚᱞ ᱠᱟᱛᱷᱟ, ᱜᱚᱡ ᱦᱚᱲᱢᱚ ᱥᱟᱶ ᱥᱟᱯᱟᱵ ᱠᱚ ᱛᱚᱯᱟ ᱢᱮᱥᱟ ᱵᱤᱨᱥᱟᱹ ᱫᱚ ᱟᱸᱫᱷᱟ ᱯᱟᱹᱛᱭᱟᱹᱣ ᱢᱮᱱᱛᱮ ᱢᱚᱱᱮ ᱛᱟᱦᱮᱸ ᱠᱟᱱᱟ᱾ ᱟᱨ ᱢᱤᱫ ᱫᱷᱟᱣ ᱥᱟᱦᱟᱱ ᱢᱟᱜ ᱚᱠᱛᱚ ᱵᱤᱨᱥᱟᱹ ᱡᱟᱸᱜᱟ ᱨᱮ ᱵᱟᱡᱟᱣ ᱮᱱ ᱠᱷᱟᱱ ᱵᱷᱚᱜᱚᱛ ᱥᱮ ᱚᱡᱷᱟ ᱴᱷᱮᱱ ᱠᱚ ᱤᱫᱤ ᱠᱮᱫᱮᱭᱟ᱾ ᱚᱡᱷᱟᱭ ᱞᱟᱹᱭ ᱠᱮᱫᱟ, ᱵᱚᱸᱜᱟ ᱠᱚ ᱞᱟᱜᱟᱣ ᱟᱠᱟᱱᱟ, ᱫᱟᱲᱮ ᱞᱮᱠᱟᱛᱮ ᱢᱤᱫᱴᱟᱝ ᱢᱮᱨᱚᱢ ᱮᱢ ᱞᱮᱠᱷᱟᱱ ᱜᱮ ᱥᱟᱱᱟᱢ ᱱᱟᱯᱟᱭᱚᱜᱼᱟ᱾ ᱚᱡᱷᱟᱭ ᱠᱟᱹᱢᱤ ᱠᱮᱫ ᱨᱮᱦᱚᱸ ᱢᱚᱱᱮᱨᱮ ᱦᱤᱸᱫᱤᱡ ᱥᱤᱨᱡᱟᱹᱣ ᱟᱫᱮᱭᱟ᱾ ᱚᱱᱟ ᱫᱚ ᱱᱚᱝᱠᱟ, ᱡᱟᱸᱜᱟᱨ ᱵᱟᱡᱟᱣ ᱞᱮᱠᱟᱱ ᱦᱩᱰᱤᱧ ᱵᱮᱯᱟᱨ ᱨᱮ ᱠᱤ ᱥᱟᱹᱨᱤᱜᱮ ᱵᱚᱸᱜᱟ ᱠᱚ ᱞᱟᱜᱟᱣ ᱫᱟᱲᱮᱭᱟᱜᱼᱟ? ᱡᱚᱛᱷᱟᱛ ᱛᱮᱞᱟ ᱵᱟᱭ ᱧᱟᱢ ᱞᱮᱫ ᱠᱷᱟᱹᱛᱤᱨ ᱵᱚᱸᱜᱟ ᱫᱮᱭᱟ ᱥᱮᱭᱟ ᱪᱮᱛᱟᱱ ᱵᱤᱨᱥᱟᱹ ᱯᱟᱹᱛᱭᱟᱹᱣ ᱵᱟᱹᱭ ᱵᱟᱹᱭ ᱛᱮ ᱢᱩᱪᱟᱹᱫ ᱦᱮᱡ ᱮᱱᱟ᱾ ᱵᱤᱨᱥᱟᱹ ᱟᱡ ᱦᱚᱯᱚᱱ ᱵᱟ ᱠᱟᱹᱱᱩ ᱯᱟᱹᱨᱤᱥᱟᱜ ᱠᱟᱛᱷᱟ ᱞᱮᱠᱟᱛᱮ ᱟᱨ ᱨᱮᱸᱜᱮᱡ ᱦᱟᱨᱠᱮᱛ ᱠᱷᱚᱱ ᱵᱟᱧᱪᱟᱜ ᱠᱷᱟᱹᱛᱤᱨ ᱥᱩᱜᱽᱱᱟ ᱫᱚ ᱠᱷᱨᱤᱥᱪᱟᱱ ᱥᱮ ᱤᱥᱟᱹᱭ ᱫᱷᱚᱨᱚᱢᱮ ᱦᱟᱛᱟᱣ ᱠᱮᱫᱟ᱾ ᱤᱱᱟᱹᱛᱮ ᱵᱤᱨᱥᱟᱹ ᱦᱚᱸᱠᱚ ᱤᱥᱟᱹᱭ ᱠᱮᱫᱮᱭᱟ ᱟᱨ ᱧᱩᱛᱩᱢ ᱠᱚ ᱫᱚᱦᱚ ᱠᱮᱫ ᱛᱟᱭᱟ ᱫᱟᱣᱩᱫ ᱯᱩᱨᱛᱤ᱾ 1886 ᱥᱟᱞ ᱨᱮ ᱚᱞᱚᱜ ᱥᱮᱬᱟ ᱞᱟᱹᱜᱤᱫ ᱵᱤᱨᱥᱟᱹ ᱫᱚ ᱪᱟᱭᱵᱟᱥᱟ ᱠᱚ ᱵᱷᱮᱡᱟ ᱠᱮᱫᱮᱭᱟ᱾ ᱡᱟᱨᱢᱟᱱ ᱠᱷᱨᱤᱥᱪᱟᱱ ᱢᱤᱥᱚᱱᱟᱜ ᱥᱟᱯᱲᱟᱣ ᱛᱮ ᱪᱟᱞᱟᱜ ᱠᱟᱱ ᱞᱩᱛᱷᱮᱨᱟᱱ ᱥᱠᱩᱞ ᱨᱮ ᱚᱞᱚᱜ ᱥᱮᱬᱟᱭ ᱮᱛᱚᱦᱚᱵ ᱠᱮᱫᱟ᱾ ᱯᱟᱹᱴᱷᱩᱣᱟᱹ ᱩᱢᱮᱨ ᱠᱷᱚᱱ ᱜᱮ ᱵᱤᱨᱥᱟᱹ ᱫᱚ ᱟᱹᱫᱤᱵᱟᱹᱥᱤ ᱠᱚᱣᱟᱜ ᱦᱟᱥᱟ ᱡᱟᱭᱜᱟ ᱤᱫᱤ ᱠᱟᱛᱮ ᱞᱟᱹᱲᱦᱟᱹᱭ ᱵᱟᱵᱚᱫ ᱛᱮ ᱫᱚᱢᱮ ᱛᱚᱨᱠᱚᱭ ᱛᱟᱦᱮᱸ ᱠᱟᱱᱟ᱾ ᱥᱚᱨᱫᱟᱨ ᱠᱚᱣᱟᱜ ᱞᱟᱹᱲᱦᱟᱹᱭ ᱤᱫᱤ ᱠᱟᱛᱮ ᱯᱟᱫᱽᱨᱤ ᱱᱚᱴᱨᱮᱴ ᱥᱟᱶ ᱵᱤᱨᱥᱟᱹ ᱠᱷᱟᱹᱯᱟᱹᱨᱤ ᱮᱛᱚᱦᱚᱵ ᱮᱱᱟ᱾ ᱥᱚᱨᱫᱟᱨ ᱞᱟᱹᱲᱦᱟᱹᱭ ᱦᱟᱹᱯᱤᱫ ᱞᱟᱹᱜᱤᱫ ᱛᱮ ᱢᱤᱥᱚᱱ ᱯᱟᱦᱴᱟ ᱠᱷᱚᱱ ᱠᱩᱨᱩᱢᱩᱴᱩ ᱠᱮᱫᱟ ᱠᱚ ᱟᱨ ᱥᱚᱨᱠᱟᱨ ᱠᱚ ᱟᱹᱦᱟᱹ ᱜᱮᱠᱚ ᱨᱳᱦᱮᱫ ᱵᱟᱲᱟ ᱠᱮᱫ ᱠᱚᱣᱟ᱾ ᱯᱟᱫᱽᱨᱤ ᱱᱚᱴᱨᱮᱴ ᱟᱨ ᱢᱤᱥᱚᱱ ᱵᱤᱨᱳᱫᱷ ᱨᱮ ᱦᱤᱨᱠᱟᱹ ᱥᱤᱨᱡᱟᱹᱣ ᱟᱫᱮᱭᱟ ᱟᱨ ᱢᱤᱥᱚᱱ ᱵᱤᱨᱳᱫᱷ ᱨᱮ ᱱᱮ ᱦᱚᱲ ᱠᱚ ᱥᱟᱢᱟᱝ ᱨᱮ ᱫᱚᱢᱮ ᱞᱟᱹᱭ ᱵᱟᱲᱟ ᱠᱮᱫ ᱠᱷᱟᱱ ᱢᱤᱥᱚᱱ ᱥᱠᱩᱞ ᱠᱷᱚᱱ ᱫᱚᱠᱚ ᱞᱟᱜᱟ ᱠᱮᱫᱮᱭᱟ᱾ ᱩᱱ ᱠᱷᱚᱱ ᱜᱮ ᱥᱟᱥᱚᱱᱤᱭᱟᱹ ᱤᱝᱨᱮᱡᱽ ᱟᱨ ᱯᱟᱫᱽᱨᱤ ᱠᱚ ᱵᱤᱨᱳᱫᱷ ᱨᱮ ᱵᱤᱨᱥᱟᱹ ᱢᱚᱱᱮ ᱨᱮ ᱨᱟᱹᱜᱤ ᱥᱮᱸᱜᱮᱞ ᱡᱳᱨ ᱨᱟᱠᱟᱵ ᱮᱱᱟ᱾ 1890 ᱥᱟᱞ ᱨᱮ ᱵᱤᱨᱥᱟᱹ ᱪᱟᱭᱵᱟᱥᱟ ᱠᱷᱚᱱ ᱟᱛᱳ ᱛᱮ ᱨᱩᱣᱟᱹᱲ ᱦᱮᱡ ᱮᱱᱟ ᱟᱨ ᱥᱟᱶ ᱥᱟᱶ ᱛᱮᱜᱮ ᱠᱷᱨᱤᱥᱴᱟᱱ ᱫᱷᱚᱨᱚᱢ ᱥᱟᱶ ᱦᱚᱸ ᱥᱟᱱᱟᱢ ᱥᱟᱹᱜᱟᱹᱭ ᱛᱚᱯᱟᱜ ᱠᱮᱫᱟ᱾ 1894 ᱥᱟᱞ ᱨᱮ ᱵᱤᱨᱥᱟᱹᱭ ᱵᱟᱹᱦᱩᱣᱟᱱᱟ᱾ ᱵᱟᱰᱟᱭᱚᱜ ᱠᱟᱱᱟ ᱵᱟᱝᱢᱟ ᱵᱤᱨᱥᱟᱹ ᱮᱨᱟᱛᱮᱫᱟᱜ ᱧᱩᱛᱩᱢ ᱫᱚ ᱛᱟᱦᱮᱸ ᱠᱟᱱᱟ ᱥᱟᱞᱤ᱾ ᱟᱹᱠᱤᱱᱤᱡ ᱢᱤᱫᱴᱟᱝ ᱠᱚᱲᱟ ᱜᱤᱫᱽᱨᱟᱹ ᱦᱚᱸᱭ ᱛᱟᱦᱮᱸ ᱠᱟᱱᱟ ᱢᱮᱱᱛᱮ ᱵᱟᱰᱟᱭᱚᱜ ᱠᱟᱱᱟ᱾ ᱢᱤᱫ ᱫᱤᱱ ᱵᱤᱨᱥᱟᱹ ᱟᱡ ᱢᱤᱫ ᱜᱟᱛᱮ ᱥᱟᱶ ᱵᱤᱨ ᱨᱮ ᱫᱟᱬᱟ ᱵᱟᱲᱟᱭ ᱛᱟᱦᱮᱸ ᱠᱟᱱᱟ᱾ ᱟᱪᱠᱟ ᱜᱮ ᱦᱚᱭ ᱫᱟᱜ ᱨᱟᱠᱟᱵ ᱮᱱᱟ, ᱨᱤᱢᱤᱞ ᱦᱩᱲᱦᱩᱲᱟᱹᱣ ᱮᱱᱟ, ᱥᱟᱶᱛᱮ ᱵᱤᱞᱤᱫ ᱵᱟᱞᱟᱝ ᱵᱤᱡᱽᱞᱤ᱾ ᱚᱱᱠᱟᱱ ᱚᱠᱛᱚ ᱨᱮ ᱵᱤᱨᱥᱟᱹ ᱪᱮᱴᱮᱨ ᱧᱩᱨᱦᱟᱹ ᱟᱫᱮᱭᱟ᱾ ᱮᱱᱛᱮ ᱨᱮᱦᱚᱸ ᱪᱮᱫ ᱦᱚᱸ ᱵᱟᱝ ᱦᱩᱭ ᱞᱮᱱ ᱛᱟᱭᱟ᱾ ᱵᱤᱨᱥᱟᱹᱭᱤᱡ ᱜᱟᱛᱮ ᱱᱚᱝᱠᱟᱱ ᱦᱟᱦᱟᱲᱟᱜ ᱜᱷᱚᱴᱚᱱᱟ ᱠᱟᱛᱷᱟ ᱟᱛᱳ ᱟᱛᱳ ᱨᱮ ᱞᱟᱹᱭ ᱯᱟᱥᱱᱟᱣ ᱠᱮᱫ ᱠᱷᱟᱱ ᱫᱚᱢᱮᱞ ᱫᱚᱢᱮᱞ ᱢᱩᱱᱰᱟᱹ ᱟᱹᱫᱤᱵᱟᱹᱥᱤ ᱠᱚ ᱵᱤᱨᱥᱟᱹ ᱴᱷᱮᱱ ᱠᱚ ᱦᱮᱡ ᱮᱱᱟ ᱟᱨ ᱫᱷᱟᱹᱨᱛᱤ ᱟᱵᱟ ᱥᱮ ᱪᱟᱸᱫᱚ ᱵᱚᱸᱜᱟ ᱢᱮᱱᱛᱮ ᱠᱚ ᱢᱚᱱᱮ ᱠᱮᱫᱮᱭᱟ᱾ ᱮᱛᱚᱦᱚᱵ ᱮᱱᱟ ᱵᱤᱨᱥᱟᱹ ᱥᱟᱹᱫᱷᱩ ᱡᱤᱭᱚᱱ᱾ ᱟᱭᱢᱟ ᱢᱩᱱᱰᱟᱹ ᱠᱚ ᱵᱤᱨᱥᱟᱹ ᱨᱮᱱ ᱪᱮᱞᱟ ᱥᱮ ᱵᱷᱚᱠᱛᱚ ᱠᱚ ᱛᱮᱭᱟᱨ ᱮᱱᱟ᱾ ᱨᱳᱜᱽ ᱟᱡᱟᱨᱟᱱ ᱦᱚᱲᱟᱜ ᱵᱷᱤᱲ ᱵᱟᱲᱦᱟᱣ ᱤᱫᱤᱭᱮᱱᱟ᱾ ᱫᱷᱟᱹᱨᱛᱤ ᱟᱵᱟ ᱵᱤᱨᱥᱟᱹ ᱥᱟᱱᱟᱢ ᱞᱮᱠᱟᱱ ᱨᱳᱜᱽ ᱟᱡᱟᱨ ᱡᱚᱴᱮᱫ ᱛᱮ ᱢᱟᱱᱛᱟᱨ ᱛᱮ ᱨᱮᱦᱮᱫ ᱥᱟᱠᱟᱢ ᱨᱟᱱ ᱛᱮ ᱵᱩᱜᱤ ᱩᱛᱟᱹᱨᱮᱫ ᱠᱚ ᱛᱟᱦᱮᱸ ᱠᱟᱱᱟ᱾ ᱦᱚᱲᱟᱜ ᱯᱟᱹᱛᱭᱟᱹᱣ ᱜᱟᱹᱦᱤᱨ ᱤᱫᱤᱭᱮᱱᱟ᱾ ᱵᱤᱨᱥᱟᱹ ᱢᱤᱫ ᱟᱞᱟᱜᱽ ᱥᱟᱶᱛᱟ ᱟᱹᱨᱤ ᱛᱮᱭᱟᱨ ᱠᱮᱫᱟ᱾ ᱚᱱᱟ ᱟᱹᱨᱤ ᱨᱮ ᱵᱤᱨᱥᱟᱹᱭ ᱞᱟᱹᱭ ᱠᱮᱫᱟ, ᱦᱟᱺᱰᱤ ᱯᱟᱹᱣᱨᱟᱹ ᱧᱩ ᱵᱟᱝ ᱜᱟᱱᱚᱜᱼᱟ᱾ ᱜᱩᱨᱩᱵᱟᱨ ᱫᱚ ᱱᱮᱦᱚᱨ ᱥᱮ ᱯᱟᱨᱛᱷᱚᱱᱟ ᱨᱮᱱᱟᱜ ᱫᱤᱱ᱾ ᱮᱱᱦᱤᱞᱳᱜ ᱫᱚ ᱱᱟᱦᱮᱞ ᱥᱟᱵ ᱵᱟᱝ ᱜᱟᱱᱚᱜᱼᱟ᱾ ᱱᱚᱝᱠᱟ ᱠᱟᱛᱮ ᱜᱮ ᱵᱤᱨᱥᱟᱹ ᱱᱟᱣᱟ ᱫᱷᱚᱨᱚᱢᱮ ᱛᱮᱭᱟᱨ ᱠᱮᱫᱟ᱾ ᱚᱱᱟ ᱫᱚ ᱵᱤᱨᱥᱟᱹ ᱫᱷᱚᱨᱚᱢ᱾ ᱱᱚᱣᱟ ᱫᱷᱚᱨᱚᱢ ᱡᱟᱦᱟᱸᱭ ᱠᱚ ᱵᱟᱛᱟᱣ ᱠᱮᱫᱟ, ᱩᱱᱠᱩ ᱫᱚᱠᱚ ᱧᱩᱛᱩᱢᱟᱫ ᱠᱚᱣᱟ ᱵᱤᱨᱥᱟᱹᱭᱤᱛ᱾ ᱱᱚᱛᱮ ᱥᱟᱥᱚᱱᱤᱭᱟᱹ ᱠᱚ ᱥᱚᱯᱚᱦᱚᱫ ᱛᱮ ᱡᱚᱢᱤᱫᱟᱨ ᱟᱨ ᱢᱚᱦᱟᱡᱚᱱ ᱠᱚ ᱟᱭᱢᱟ ᱞᱮᱠᱟᱱ ᱨᱚᱰᱚᱡ ᱠᱚᱪᱞᱚᱱ ᱱᱟᱦᱟᱪᱟᱨ ᱠᱚ ᱪᱟᱞᱟᱣ ᱤᱫᱤᱭᱮᱫᱟ᱾ ᱵᱤᱨᱥᱟᱹ ᱫᱩᱲᱩᱵ ᱛᱷᱤᱨ ᱵᱟᱭ ᱛᱟᱦᱮᱸ ᱫᱟᱲᱮᱭᱟᱫᱟ᱾ ᱜᱤᱫᱽᱨᱟᱹ ᱩᱢᱮᱨ ᱨᱮᱱᱟᱜ ᱨᱟᱹᱜᱤ ᱥᱮᱸᱜᱮᱞ ᱩᱥᱠᱩᱨ ᱨᱟᱠᱟᱵ ᱮᱱᱟ᱾ ᱮᱛᱚᱦᱚᱵ ᱮᱱᱟ ᱵᱤᱨᱥᱟᱹ ᱟᱨ ᱢᱤᱫ ᱡᱤᱭᱚᱱ ᱪᱤᱛᱟᱹᱨ, ᱚᱱᱟ ᱫᱚ ᱦᱩᱞᱜᱟᱹᱨᱤᱭᱟᱹ ᱪᱤᱛᱟᱹᱨ᱾ ᱥᱟᱥᱚᱱᱤᱭᱟᱹ ᱤᱝᱨᱮᱡᱽ ᱨᱟᱡᱽ ᱟᱨ ᱡᱚᱢᱤᱫᱟᱨ ᱠᱚ ᱵᱤᱨᱳᱫᱷ ᱨᱮ ᱞᱟᱹᱲᱦᱟᱹᱭ ᱮᱛᱚᱦᱚᱵ ᱠᱮᱫᱟ᱾ ᱤᱝᱨᱮᱡᱽ ᱠᱚ ᱵᱤᱨᱳᱫᱷ ᱨᱮ ᱵᱤᱨᱥᱟᱹᱭ ᱦᱮᱠᱟᱛ ᱠᱮᱫᱟ, "ᱯᱳᱸᱰ ᱦᱟᱨᱛᱟ ᱵᱤᱞᱟᱹᱛᱤ ᱥᱮᱛᱟ, ᱟᱯᱮ ᱱᱚᱰᱮ ᱫᱚ ᱪᱮᱫ ᱠᱷᱟᱹᱛᱤᱨ ᱯᱮ ᱦᱮᱡ ᱟᱠᱟᱱᱟ? ᱪᱷᱳᱴᱳ ᱱᱟᱜᱽᱯᱩᱨ ᱫᱚ ᱟᱞᱮᱭᱟᱜ ᱠᱟᱱᱟ ᱟᱨ ᱟᱞᱮᱭᱟᱜ ᱜᱮ ᱛᱟᱦᱮᱱᱟ᱾ ᱵᱩᱜᱤᱭᱟᱜ ᱯᱮ ᱠᱷᱚᱡᱚᱜ ᱠᱷᱟᱱ ᱟᱯᱮ ᱫᱚ ᱟᱯᱮᱭᱟᱜ ᱫᱤᱥᱚᱢ ᱨᱩᱣᱟᱹᱲ ᱪᱟᱞᱟᱜ ᱯᱮ᱾" ᱱᱟᱜᱟᱢᱤᱭᱟᱹ ᱠᱚ ᱵᱤᱨᱥᱟᱹ ᱱᱚᱝᱠᱟᱱ ᱠᱟᱛᱷᱟ ᱠᱷᱚᱱ ᱢᱚᱦᱟᱛᱢᱟ ᱜᱟᱱᱫᱷᱤᱭᱟᱜ ᱤᱝᱨᱮᱡᱽ ᱵᱷᱟᱨᱚᱛ ᱪᱷᱟᱲᱚ ᱠᱟᱛᱷᱟ ᱨᱮᱱᱟᱜ ᱢᱤᱞ ᱠᱚ ᱥᱟᱵ ᱧᱟᱢ ᱟᱠᱟᱫᱟ᱾ ᱛᱟᱦᱞᱮ ᱠᱷᱟᱱ ᱵᱩᱡᱷᱟᱹᱜ ᱠᱟᱱᱟ, ᱢᱚᱦᱟᱛᱢᱟ ᱜᱟᱱᱫᱷᱤ ᱠᱷᱚᱱ ᱦᱚᱸ ᱟᱭᱢᱟ ᱢᱟᱲᱟᱝ ᱨᱮᱜᱮ ᱵᱤᱨᱥᱟᱹ ᱫᱚ ᱱᱚᱝᱠᱟᱱ ᱠᱟᱛᱷᱟ ᱫᱚᱭ ᱞᱟᱹᱭ ᱦᱚᱴᱚ ᱟᱠᱟᱫᱟ᱾ 8 ᱟᱜᱚᱥᱴ 1895 ᱥᱟᱞ ᱵᱤᱨᱥᱟᱹ ᱟᱡᱨᱮᱱ ᱯᱷᱟᱹᱫ ᱠᱚ ᱟᱛᱮ ᱪᱟᱞᱠᱟᱛ ᱟᱛᱳ ᱛᱮ ᱦᱮᱡ ᱮᱱ ᱠᱷᱟᱱ ᱪᱤᱠᱟᱹᱛᱮ ᱪᱚ ᱠᱚ ᱵᱟᱰᱟᱭ ᱠᱟᱛᱮ ᱥᱟᱥᱚᱱᱤᱭᱟᱹ ᱨᱮᱱ ᱥᱤᱯᱟᱹᱦᱤ ᱠᱚᱫᱚ ᱠᱚ ᱫᱚᱥᱟᱨ ᱦᱤᱞᱳᱜ ᱜᱮ ᱜᱤᱨᱤ ᱯᱚᱛᱟᱨ ᱠᱮᱫᱮᱭᱟᱠᱚ᱾ ᱢᱮᱱᱠᱷᱟᱱ ᱵᱤᱨᱥᱟᱹ ᱨᱮᱱ ᱯᱷᱟᱹᱫ ᱵᱤᱨᱥᱟᱹᱭᱤᱛ ᱠᱚ ᱫᱚᱱ ᱠᱷᱟᱸᱫᱽᱞᱮ ᱮᱱᱟ ᱠᱚ ᱥᱤᱯᱟᱹᱦᱤ ᱠᱚ ᱪᱮᱛᱟᱱ᱾ ᱥᱤᱯᱟᱹᱦᱤ ᱠᱚ ᱦᱟᱱᱛᱮ ᱱᱟᱛᱮ ᱠᱚ ᱫᱟᱹᱲ ᱠᱮᱫᱟ᱾ ᱵᱤᱨᱥᱟᱹᱭ ᱫᱚᱜ ᱮᱱᱟ᱾ ᱱᱚᱝᱠᱟ ᱜᱮ ᱟᱭᱢᱟ ᱫᱷᱟᱣ ᱵᱤᱨᱥᱟᱹ ᱥᱟᱵ ᱠᱟᱛᱮᱫ ᱨᱮᱦᱚᱸ ᱥᱟᱥᱚᱱᱤᱭᱟᱹ ᱨᱮᱱ ᱥᱤᱯᱟᱹᱦᱤ ᱠᱚ ᱵᱟᱝ ᱠᱚ ᱥᱟᱵ ᱫᱚᱦᱚ ᱫᱟᱲᱮ ᱠᱟᱣᱫᱮᱭᱟ᱾ 9 ᱯᱷᱮᱵᱽᱨᱩᱣᱟᱨᱤ 1900 ᱥᱟᱞ ᱵᱨᱤᱴᱤᱥ ᱯᱩᱞᱤᱥ ᱴᱷᱮᱱ ᱠᱷᱚᱵᱚᱨ ᱦᱮᱡ ᱮᱱᱟ, ᱵᱮᱠᱚᱱ ᱵᱩᱨᱩ ᱪᱮᱛᱟᱱ ᱨᱮ ᱵᱤᱨᱥᱟᱹ ᱟᱡᱨᱮᱱ ᱯᱷᱟᱹᱫ ᱠᱚ ᱥᱟᱶ ᱫᱩᱲᱩᱵ ᱠᱟᱛᱮ ᱥᱚᱞᱟ ᱯᱚᱨᱟᱢᱚᱨᱥᱚ ᱮᱫᱟᱭ᱾ ᱚᱱᱠᱟᱱ ᱚᱠᱛᱚ ᱨᱮ ᱥᱤᱯᱟᱹᱦᱤ ᱠᱚ ᱵᱚᱱᱫᱷᱩᱠ ᱟᱛᱮ ᱵᱩᱨᱩ ᱥᱩᱨ ᱨᱮᱠᱚ ᱦᱮᱡ ᱮᱱ ᱠᱷᱟᱱ ᱵᱤᱨᱥᱟᱹᱭᱤᱛ ᱠᱚᱠᱚ ᱵᱟᱰᱟᱭ ᱧᱟᱢ ᱜᱚᱫ ᱠᱮᱫᱟ᱾ ᱞᱟᱹᱲᱦᱟᱹᱭ ᱦᱩᱭ ᱮᱱᱟ᱾ ᱤᱝᱨᱮᱡᱽ ᱥᱤᱯᱟᱹᱦᱤ ᱠᱚ ᱚᱸᱰᱮ ᱫᱚ ᱵᱟᱝ ᱠᱚ ᱫᱟᱲᱮ ᱞᱮᱱᱟ᱾ ᱵᱨᱤᱴᱤᱥ ᱥᱟᱥᱚᱱᱤᱭᱟᱹ ᱠᱚᱠᱚ ᱵᱩᱡᱽ ᱛᱤᱭᱳᱜ ᱠᱮᱫᱟ, ᱵᱤᱨᱥᱟᱹ ᱫᱚ ᱵᱟᱝ ᱜᱤᱨᱤ ᱯᱚᱛᱟᱨ ᱞᱮᱠᱷᱟᱱ ᱪᱷᱳᱴᱳ ᱱᱟᱜᱽᱯᱩᱨ ᱨᱮ ᱟᱠᱚᱣᱟᱜ ᱨᱟᱡᱽ ᱫᱚ ᱵᱟᱝ ᱠᱚ ᱠᱟᱭᱮᱢ ᱫᱟᱲᱮᱭᱟᱜᱼᱟ᱾ ᱤᱱᱟᱹᱛᱮ ᱜᱤᱨᱤ ᱯᱚᱛᱟᱨ ᱞᱟᱹᱜᱤᱫ ᱛᱮ ᱦᱟᱱᱟ ᱱᱟᱣᱟ ᱠᱚ ᱯᱷᱩᱱᱫᱤ ᱠᱮᱫᱟ᱾ ᱢᱤᱫ ᱫᱤᱱ ᱧᱤᱫᱟᱹ ᱛᱟᱞᱟ ᱵᱤᱨ, ᱵᱤᱨᱥᱟᱹᱭᱤᱛ ᱠᱚ ᱦᱟᱸᱰᱮ ᱱᱟᱰᱮ ᱠᱚ ᱡᱟᱹᱯᱤᱫ ᱟᱠᱟᱫᱟ᱾ ᱵᱤᱨᱥᱟᱹ ᱫᱚ ᱫᱷᱮᱭᱟᱱ ᱨᱮ ᱫᱩᱲᱩᱵ ᱟᱠᱟᱱᱟ᱾ ᱟᱪᱠᱟ ᱜᱮ ᱮᱭᱟᱭ ᱜᱚᱴᱟᱝ ᱢᱩᱱᱰᱟᱹ ᱟᱹᱫᱤᱵᱟᱹᱥᱤ ᱵᱤᱨᱥᱟᱹ ᱪᱮᱛᱟᱱ ᱠᱚ ᱦᱟᱢᱞᱟ ᱠᱮᱫᱟ᱾ ᱵᱤᱨᱥᱟᱹ ᱢᱚᱪᱟ ᱵᱮᱫ ᱠᱟᱛᱮ ᱛᱤ ᱡᱟᱸᱜᱟ ᱨᱟᱴᱯᱟᱴ ᱥᱟᱵ ᱠᱟᱛᱮ ᱛᱩᱞ ᱠᱟᱛᱮ ᱵᱤᱨ ᱠᱷᱚᱱ ᱵᱟᱦᱨᱮ ᱨᱮᱠᱚ ᱟᱹᱜᱩ ᱠᱮᱫᱮᱭᱟ᱾ ᱟᱫᱚ ᱥᱤᱝᱵᱷᱩᱢ ᱨᱤᱱᱤᱡ ᱰᱮᱯᱩᱴᱤ ᱠᱚᱢᱤᱥᱚᱱᱟᱨ ᱴᱷᱮᱱ ᱠᱚ ᱡᱤᱢᱢᱟᱹ ᱠᱮᱫᱮᱭᱟ᱾ ᱵᱤᱨᱥᱟᱹ ᱠᱚ ᱜᱤᱨᱤᱯᱩᱛᱟᱨ ᱠᱮᱫᱮᱭᱟ ᱟᱨ ᱵᱨᱤᱴᱤᱥ ᱨᱮᱱ ᱜᱩᱯᱛᱚᱫᱷᱚᱨ ᱱᱩᱠᱩ ᱮᱭᱟᱭ ᱜᱚᱴᱟᱝ ᱢᱩᱱᱰᱟᱹ ᱟᱹᱫᱤᱵᱟᱹᱥᱤ ᱠᱚᱫᱚ 500 ᱠᱟᱛᱮ ᱠᱟᱹᱣᱰᱤ ᱠᱚ ᱮᱢᱟᱫ ᱠᱚᱣᱟ᱾ ᱵᱤᱨᱥᱟᱹ ᱫᱚ ᱪᱟᱭᱵᱟᱥᱟ ᱡᱮᱦᱮᱞ ᱠᱷᱟᱱᱟ ᱛᱮᱠᱚ ᱟᱹᱜᱩ ᱠᱮᱫᱮᱭᱟ᱾ ᱦᱚᱲᱢᱚ ᱫᱚ ᱟᱹᱰᱤ ᱵᱟᱹᱲᱤᱡ ᱤᱫᱤᱭᱮᱱ ᱛᱟᱭ ᱠᱷᱟᱱ ᱨᱟᱸᱪᱤ ᱡᱮᱦᱮᱞ ᱠᱷᱟᱱᱟ ᱛᱮᱠᱚ ᱤᱫᱤ ᱠᱮᱫᱮᱭᱟ᱾ ᱡᱩᱱ ᱪᱟᱸᱫᱚ ᱨᱮᱱᱟᱜ ᱯᱳᱭᱞᱳ ᱢᱟᱹᱦᱤᱛ 1900 ᱥᱟᱞ ᱨᱟᱸᱪᱤ ᱡᱮᱦᱮᱞ ᱠᱷᱟᱱᱟ ᱨᱮ ᱵᱤᱨᱥᱟᱹ ᱢᱟᱨᱟᱝ ᱟᱡᱟᱨ ᱥᱟᱵ ᱠᱮᱫᱮᱭᱟ᱾ 8 ᱡᱩᱱ ᱦᱤᱞᱳᱜ ᱢᱟᱭᱟᱢ ᱜᱮ ᱩᱞᱟᱹ ᱠᱮᱫᱟ ᱟᱨᱮ ᱵᱮᱦᱩᱸᱥ ᱮᱱᱟ᱾ ᱮᱱ ᱦᱤᱞᱳᱜ ᱜᱮ ᱵᱤᱨᱥᱟᱹ ᱫᱚᱭ ᱦᱟᱱᱟᱯᱩᱨᱤ ᱮᱱᱟ᱾ ᱵᱨᱤᱴᱤᱥ ᱨᱟᱡᱽ ᱨᱮᱱ ᱚᱯᱷᱤᱥᱟᱨ ᱠᱚ ᱞᱚᱜᱚᱱ ᱢᱟᱪᱷᱟ ᱯᱳᱥᱴᱢᱚᱨᱴᱚᱢ ᱠᱟᱛᱮ ᱵᱤᱨᱥᱟᱹ ᱜᱚᱡ ᱦᱚᱲᱢᱚ ᱥᱮᱸᱜᱮᱞ ᱠᱚ ᱫᱷᱚᱨᱟᱣ ᱟᱫᱟ᱾ ᱱᱟᱜᱟᱢᱤᱭᱟᱹ ᱠᱚᱠᱚ ᱞᱟᱹᱭ ᱮᱫᱟ, ᱯᱳᱥᱴᱢᱚᱨᱴᱚᱢ ᱨᱤᱯᱳᱨᱴ ᱞᱮᱠᱟᱛᱮ ᱵᱤᱨᱥᱟᱹ ᱫᱚ ᱵᱟᱝᱢᱟ ᱟᱡᱟᱨ ᱛᱮᱫᱚ ᱵᱟᱝ ᱮ ᱦᱟᱱᱟᱯᱩᱨᱤ ᱟᱠᱟᱱᱟ᱾ ᱵᱨᱤᱴᱤᱥ ᱨᱟᱡᱽ ᱱᱩᱭ ᱫᱚ ᱵᱤᱥ ᱮᱢ ᱠᱟᱛᱮ ᱜᱮᱠᱚ ᱜᱚᱡ ᱟᱠᱟᱫᱮᱭᱟ᱾ ᱵᱤᱨᱥᱟᱹ ᱥᱟᱨᱟ ᱥᱮᱸᱜᱮᱞ ᱡᱩᱞ ᱨᱟᱠᱟᱵ ᱮᱱᱟ, ᱢᱮᱱᱠᱷᱟᱱ ᱫᱷᱟᱹᱨᱛᱤ ᱟᱵᱟ ᱩᱞᱜᱩᱞᱟᱱ ᱥᱮᱸᱜᱮᱞ ᱵᱟᱹᱭ ᱵᱟᱹᱭ ᱛᱮ ᱤᱬᱤᱡ ᱦᱮᱡ ᱮᱱᱟ᱾ ᱵᱤᱨᱥᱟ ᱢᱩᱱᱰᱟ ᱱᱟᱜᱟᱢ ᱠᱟᱛᱷᱟ ᱫᱚ ᱱᱚᱰᱮ ᱜᱮ ᱢᱩᱪᱟᱹᱫ ᱮᱱᱟ᱾